ᱱᱚᱣᱟ ᱫᱷᱟᱹᱨᱛᱤ ᱨᱮ ᱚᱠᱚᱭ ᱤᱧ ᱡᱚᱛᱚ ᱠᱷᱚᱱ ᱟᱯᱚᱱᱤᱧ ᱢᱚᱱᱮ ᱞᱮᱫ ᱠᱚᱣᱟ, ᱩᱱᱠᱩ ᱜᱮ ᱛᱮᱦᱮᱧ ᱤᱧ ᱵᱟᱹᱲᱤᱡ ᱢᱚᱱᱮᱭᱤᱧ ᱠᱚ ᱮᱦᱚᱵ ᱠᱮᱫᱟ᱾ ᱚᱠᱚᱭ ᱤᱧ ᱟᱯᱚᱱ ᱦᱚᱲ ᱢᱚᱱᱮ ᱠᱟᱛᱮ ᱤᱧ ᱯᱟᱥᱮ ᱨᱮᱧ ᱫᱚᱦᱚ ᱞᱮᱫᱮᱭᱟ, ᱩᱱᱤ ᱛᱮᱦᱮᱧ ᱤᱧ ᱯᱨᱚᱭᱳᱡᱚᱱᱮ ᱢᱚᱱᱮ ᱠᱤᱫᱤᱧᱟ᱾ ᱱᱚᱣᱟ ᱫᱷᱟᱹᱨᱛᱤ ᱨᱮ ᱢᱤᱫᱴᱟᱝ ᱥᱟᱹᱨᱤ ᱵᱚᱱᱫᱷᱩᱧ ᱠᱷᱚᱡᱽ ᱞᱮᱱᱟ, ᱚᱠᱚᱭ ᱟᱹᱨᱥᱤ ᱞᱮᱠᱟᱭ ᱦᱩᱭᱩᱜᱼᱟ᱾ ᱤᱧ ᱩᱱᱤ ᱥᱟᱢᱟᱝ ᱨᱮᱧ ᱛᱤᱸᱜᱩ ᱞᱮᱱᱠᱷᱟᱱ ᱤᱧ ᱡᱚᱛᱚ ᱫᱩᱠᱤᱧ ᱧᱮᱞ ᱧᱟᱢᱟ᱾ ᱚᱠᱚᱨ ᱛᱮᱦᱮᱧ ᱫᱷᱟᱹᱵᱤᱡ ᱫᱚ ᱵᱟᱹᱧ ᱧᱮᱞ ᱧᱟᱢ ᱞᱮᱫᱟ᱾ ᱚᱠᱚᱭ ᱤᱧ ᱛᱤ ᱛᱤ ᱪᱮᱛᱟᱱ ᱨᱮ ᱫᱚᱦᱚ ᱠᱟᱛᱮ ᱮ ᱢᱤᱛᱟᱹᱧᱟ, "ᱵᱚᱱᱫᱷᱩ, ᱟᱢᱟᱜ ᱡᱚᱛᱚ ᱫᱩᱠ ᱤᱧᱟᱜ᱾" ᱚᱠᱚᱨ ᱚᱱᱠᱟ ᱢᱟ ᱚᱠᱚᱭ ᱦᱚᱸᱛᱚ ᱵᱟᱹᱧ ᱧᱮᱞ ᱧᱟᱢ ᱞᱮᱫ ᱠᱚᱣᱟ᱾ ᱛᱮᱦᱮᱧ ᱤᱧ ᱚᱠᱟ ᱥᱮᱫ ᱤᱧ ᱠᱚᱭᱚᱜᱟ, ᱚᱱᱛᱮ ᱜᱮ ᱠᱷᱟᱹᱞᱤ ᱢᱟᱨᱟᱝ ᱦᱚᱲᱤᱧ ᱧᱮᱞ ᱧᱟᱢ ᱠᱚᱣᱟ᱾ ᱡᱚᱛᱚ ᱦᱚᱲ ᱠᱷᱟᱹᱞᱤ ᱠᱚ ᱵᱩᱡᱷᱟᱹᱣ ᱦᱚᱴᱚᱣᱟᱹᱧᱟ᱾ ᱡᱤᱭᱚᱱ ᱨᱮᱱᱟᱜ ᱟᱫᱚᱢ ᱟᱫᱚᱢ ᱥᱚᱢᱚᱥᱥᱟ ᱤᱧ ᱵᱷᱤᱛᱨᱤ ᱠᱷᱚᱱᱮ ᱟᱜᱷᱟᱛᱤᱧᱟ, ᱟᱨ ᱚᱱᱟ ᱥᱚᱢᱚᱥᱥᱟ ᱫᱚ ᱟᱵᱚᱨᱮᱱ ᱱᱤᱡᱮᱨ ᱦᱚᱲ ᱴᱷᱮᱱ ᱠᱷᱚᱱ ᱜᱮ ᱦᱤᱡᱩᱜᱼᱟ᱾ ᱚᱠᱚᱭ ᱟᱵᱚᱣᱟᱜ ᱡᱤᱭᱚᱱ ᱨᱮ ᱦᱮᱡ ᱠᱟᱛᱮ ᱱᱟᱣᱟ ᱛᱮ ᱵᱟᱧᱪᱟᱣ ᱨᱮᱱᱟᱜ ᱠᱩᱠᱢᱩᱭ ᱧᱮᱞ ᱦᱚᱪᱚ ᱵᱚᱱᱟ, ᱩᱱᱠᱩ ᱦᱚᱲ ᱜᱮ ᱢᱤᱫ ᱫᱤᱱ ᱱᱟᱣᱟ ᱦᱚᱲ ᱠᱚ ᱧᱟᱢ ᱞᱮᱠᱚ ᱠᱷᱟᱱ ᱟᱵᱚ ᱦᱤᱲᱤᱧ ᱫᱚ ᱛᱷᱚᱲᱟ ᱜᱟᱱ ᱦᱚᱸ ᱵᱟᱠᱚ ᱜᱩᱱᱟᱹᱱᱚᱜᱼᱟ᱾ ᱦᱮᱸ, ᱤᱧ ᱛᱮᱦᱮᱧ ᱠᱷᱚᱱ ᱮᱠᱞᱟ ᱜᱤᱧ ᱛᱟᱦᱮᱱᱟ᱾ ᱫᱚᱨᱠᱟᱨ ᱯᱟᱲᱟᱣᱟᱢ ᱠᱷᱟᱱᱮᱢ ᱦᱮᱡ ᱫᱟᱲᱮᱭᱟᱜᱼᱟ᱾ ᱵᱚᱱᱫᱷᱩ, ᱢᱤᱫᱴᱮᱡ ᱠᱟᱛᱷᱟᱢ ᱩᱭᱦᱟᱹᱨ ᱫᱚᱦᱚ ᱠᱟᱜᱼᱟ, ᱱᱚᱣᱟ ᱫᱷᱟᱹᱨᱛᱤ ᱨᱮ ᱚᱠᱚᱭ ᱦᱚᱸ ᱵᱟᱠᱚ ᱱᱤᱡᱮᱨᱟ᱾ ᱩᱱᱠᱩ ᱡᱩᱫᱤ ᱥᱟᱹᱨᱤᱜᱮ ᱱᱤᱡᱮᱨ ᱠᱚ ᱛᱟᱦᱮᱱ ᱠᱷᱟᱱ, ᱛᱟᱦᱞᱮ ᱤᱱᱟᱹᱜ ᱜᱟᱱ ᱫᱩᱠ ᱫᱚ ᱵᱟᱠᱚ ᱮᱢᱟᱣᱟᱵᱚᱱ ᱠᱮᱭᱟ᱾ ᱛᱚ ᱯᱷᱨᱮᱱᱰ, ᱵᱷᱤᱰᱤᱭᱳ ᱨᱮ ᱢᱤᱫᱴᱟᱝ ᱞᱟᱭᱤᱠ ᱛᱟᱵᱚᱱ ᱯᱮ ᱟᱨ ᱥᱮᱭᱟᱨ ᱯᱮ ᱟᱨ ᱥᱟᱶᱨᱮ ᱛᱟᱦᱮᱱ ᱞᱟᱹᱜᱤᱫ ᱱᱚᱣᱟ ᱪᱮᱱᱮᱞ ᱥᱟᱵᱥᱠᱨᱟᱭᱤᱵ ᱯᱮ᱾